ᱢᱮᱱᱠᱷᱟᱱ ᱟᱢ ᱢᱩᱱᱩᱡ ᱦᱮᱢᱵᱨᱚᱢ, ᱫᱷᱚᱨᱚᱢ ᱱᱩᱱᱟᱹᱜ ᱵᱟᱲᱟᱭ ᱢᱮᱱᱟᱜ ᱛᱟᱢᱟ, ᱟᱢᱟᱜ ᱫᱷᱚᱨᱚᱢ ᱵᱟᱲᱟᱭ ᱢᱮᱱᱟᱜ ᱛᱟᱢᱟ, ᱮᱱᱛᱮ ᱨᱮᱦᱚᱸ ᱚᱲᱟᱜ ᱨᱮᱜᱮᱢ ᱮᱦᱮᱨ ᱡᱤᱠᱤᱭᱟ᱾ ᱱᱚᱣᱟ ᱫᱚ ᱵᱮᱥ ᱵᱟᱭ ᱦᱩᱭᱩᱜ ᱠᱟᱱᱟ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱞᱟᱥᱟᱲᱦᱮᱫ ᱡᱚᱦᱟᱨ᱾ ᱤᱧ ᱜᱮ ᱦᱤᱢᱟᱝᱥᱩ ᱥᱚᱨᱮᱱ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱜᱚᱢᱠᱮᱭᱟᱜ ᱵᱤᱪᱟᱹᱨ ᱤᱫᱤ ᱠᱟᱛᱮ ᱤᱧ ᱥᱟᱢᱟᱝ ᱠᱮᱜᱼᱟ᱾ ᱛᱚ ᱛᱮᱦᱮᱧ ᱡᱟᱦᱟᱸᱭ ᱟᱵᱚ ᱥᱳᱥᱟᱞ ᱢᱤᱰᱤᱭᱟ ᱨᱮᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱢᱟᱹᱡᱷᱤ ᱛᱷᱟᱱ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ, ᱡᱟᱦᱟᱸ ᱫᱚ ᱥᱟᱨᱱᱟ ᱫᱷᱚᱨᱚᱢ ᱢᱟᱹᱡᱷᱤ ᱛᱷᱟᱱ ᱢᱮᱱᱛᱮ ᱯᱩᱥᱴᱟᱹᱣ ᱥᱟᱺᱦᱤᱡ ᱚᱱᱟ ᱢᱟᱹᱡᱷᱤ ᱛᱷᱟᱱ ᱨᱮ ᱚᱞ ᱢᱮᱱᱟᱜᱼᱟ᱾ ᱛᱚ ᱱᱚᱣᱟ ᱤᱫᱤ ᱠᱟᱛᱮᱫ ᱜᱮ ᱥᱳᱥᱟᱞ ᱢᱤᱰᱤᱭᱟ ᱨᱮ ᱟᱹᱰᱤ ᱛᱮᱫ ᱜᱮ ᱠᱤᱪᱷᱩ ᱜᱟᱱ ᱦᱚᱲ ᱴᱨᱳᱞ ᱠᱚ ᱢᱟᱨᱟᱣᱮᱫᱼᱟ᱾ ᱛᱚ ᱩᱱᱠᱩ ᱵᱟᱨᱮ ᱛᱮᱜᱮ ᱱᱚᱣᱟ ᱵᱷᱤᱰᱤᱭᱳ ᱥᱮ ᱩᱱᱠᱩᱣᱟᱜ ᱠᱟᱛᱷᱟ ᱪᱮᱛᱟᱱ ᱨᱮ ᱤᱧᱟᱹᱜ ᱱᱚᱣᱟ ᱵᱤᱪᱟᱹᱨ ᱤᱧ ᱥᱟᱢᱟᱝ ᱮᱜᱼᱟ᱾ ᱛᱚ ᱛᱮᱦᱮᱧ ᱟᱯᱮ ᱯᱮ ᱧᱮᱞ ᱫᱟᱲᱮᱭᱟᱜᱼᱟ, ᱥᱴᱤᱯᱷᱟᱱ ᱦᱮᱢᱵᱨᱚᱢ, ᱡᱟᱦᱟᱸᱭ ᱫᱚ ᱟᱨᱦᱚᱸ ᱢᱤᱫ ᱧᱩᱛᱩᱢ ᱛᱟᱭ ᱢᱚᱱᱳᱡᱽ ᱦᱮᱢᱵᱨᱚᱢ, ᱱᱩᱭ ᱡᱟᱦᱟᱸ ᱠᱟᱛᱷᱟ ᱱᱚᱣᱟ ᱢᱟᱹᱡᱷᱤ ᱛᱷᱟᱱ ᱵᱟᱨᱮᱛᱮ ᱞᱟᱹᱭ ᱤᱫᱤ ᱠᱟᱜᱼᱟ, ᱚᱱᱟᱜᱮ ᱥᱮ ᱚᱱᱟ ᱠᱟᱛᱷᱟ ᱪᱮᱛᱟᱱ ᱨᱮᱜᱮ ᱵᱤᱪᱟᱹᱨᱤᱧ ᱥᱟᱢᱟᱝ ᱮᱜᱼᱟ᱾ ᱛᱚ ᱱᱩᱭ ᱢᱚᱱᱳᱡᱽ ᱦᱮᱢᱵᱨᱚᱢ ᱡᱟᱦᱟᱸ ᱠᱟᱛᱷᱟᱭ ᱞᱟᱹᱭ ᱦᱚᱪᱚ ᱠᱟᱜᱼᱟ ᱡᱮ ᱥᱟᱞᱠᱷᱟᱱ ᱢᱩᱨᱢᱩ ᱫᱚ ᱫᱷᱚᱨᱚᱢ ᱵᱟᱭ ᱵᱟᱲᱟᱭᱟ, ᱪᱮᱫ ᱠᱟᱱ ᱛᱟᱭᱟ ᱫᱷᱚᱨᱚᱢ ᱵᱟᱭ ᱵᱟᱲᱟᱭᱟ, ᱫᱷᱚᱨᱚᱢ ᱪᱮᱫ ᱠᱟᱱᱟ ᱵᱟᱭ ᱵᱟᱲᱟᱭᱟ᱾ ᱛᱚ ᱤᱧᱟᱹᱜ ᱢᱮᱱ, ᱱᱩᱭ ᱢᱚᱱᱳᱡᱽ ᱦᱮᱢᱵᱨᱚᱢ, ᱡᱩᱫᱤ ᱟᱢ ᱫᱷᱚᱨᱚᱢ ᱩᱱᱟᱹᱜ ᱜᱮᱢ ᱵᱟᱲᱟᱭᱟ ᱟᱨ ᱟᱢᱟᱜ ᱫᱷᱚᱨᱚᱢ ᱩᱱᱟᱹᱜ ᱜᱮᱢ ᱵᱟᱲᱟᱭᱟ, ᱮᱸᱰᱮᱠᱷᱟᱱ ᱪᱮᱫᱟᱜ ᱚᱲᱟᱜ ᱨᱮᱢ ᱮᱦᱮᱨ ᱡᱤᱠᱤ ᱢᱮᱱᱟᱜ ᱢᱮᱭᱟ? ᱪᱟᱸᱫᱚᱠᱤᱭᱟᱹ ᱥᱮ ᱥᱮᱨᱢᱟᱠᱤᱭᱟᱹ ᱵᱷᱩᱨᱠᱟᱹ ᱤᱯᱤᱞ ᱨᱮ ᱥᱳᱥᱟᱞ ᱢᱤᱰᱤᱭᱟ ᱞᱮᱠᱟ ᱥᱳᱥᱟᱞ ᱢᱤᱰᱤᱭᱟ ᱛᱟᱞᱟᱨᱮᱢ ᱩᱯᱮᱞᱚᱜᱼᱟ᱾ ᱛᱚ ᱟᱢ ᱚᱠᱟ ᱞᱮᱠᱟᱱ ᱢᱟᱹᱱᱢᱤ ᱠᱟᱱᱟᱢ ᱡᱮ ᱛᱮᱦᱮᱧ ᱫᱷᱚᱨᱚᱢ ᱵᱟᱲᱟᱭ ᱠᱟᱛᱮᱫ, ᱛᱮᱦᱮᱧ ᱫᱷᱚᱨᱚᱢ ᱡᱤᱛᱠᱟᱹᱨ ᱞᱟᱹᱜᱤᱫ, ᱫᱷᱚᱨᱚᱢ ᱵᱟᱧᱪᱟᱣ ᱞᱟᱹᱜᱤᱫ ᱵᱟᱹᱱᱩᱜ ᱢᱮᱭᱟ? ᱟᱨᱮᱢ ᱢᱮᱱᱫᱟ ᱥᱟᱞᱠᱷᱟᱱ ᱢᱩᱨᱢᱩ ᱟᱭᱟᱜ ᱫᱷᱚᱨᱚᱢ ᱵᱟᱭ ᱵᱟᱲᱟᱭᱟ, ᱫᱷᱚᱨᱚᱢ ᱪᱮᱫ ᱠᱟᱱᱟ ᱫᱷᱚᱨᱚᱢ ᱵᱟᱭ ᱵᱟᱲᱟᱭᱟ᱾ ᱟᱨᱮ ᱵᱚᱣᱟᱜ ᱨᱩᱸᱰᱟᱹ, ᱟᱢ ᱵᱩᱡᱷᱟᱹᱣ ᱢᱮ, ᱛᱮᱦᱮᱧ ᱟᱢ ᱥᱟᱨᱱᱟ ᱢᱚᱱᱫᱤᱨ ᱛᱮ ᱡᱟᱦᱟᱸ ᱮᱠᱠᱷᱟᱢ ᱮᱢᱟᱜ ᱠᱟᱱᱟ, ᱛᱮᱦᱮᱧ ᱢᱚᱱᱫᱤᱨ ᱫᱚ ᱪᱮᱫ ᱠᱚ ᱢᱮᱛᱟᱜᱼᱟ ᱵᱟᱲᱟᱭᱟ? ᱢᱚᱱᱫᱤᱨ ᱢᱮᱱᱛᱮ ᱪᱮᱫ ᱵᱩᱡᱷᱟᱹᱜᱼᱟ? ᱱᱚᱣᱟ ᱜᱮ ᱵᱟᱢ ᱵᱩᱡᱷᱟᱹᱣ ᱞᱮᱜᱼᱟ᱾ ᱟᱨᱮᱢ ᱢᱮᱱᱫᱟ ᱥᱟᱨᱱᱟ ᱫᱷᱚᱨᱚᱢ, ᱥᱟᱨᱱᱟ ᱢᱟᱹᱡᱷᱤ ᱛᱷᱟᱱ, ᱢᱚᱱᱫᱤᱨ ᱠᱚ ᱵᱮᱱᱟᱣ ᱠᱮᱜᱼᱟ, ᱥᱟᱞᱠᱷᱟᱱ ᱢᱩᱨᱢᱩ ᱫᱚ ᱫᱷᱚᱨᱚᱢ ᱵᱟᱭ ᱵᱟᱲᱟᱭᱟ᱾ ᱛᱚ ᱟᱢ ᱱᱤᱭᱟᱹ ᱠᱟᱛᱷᱟ ᱪᱤᱠᱟᱹᱛᱮ ᱵᱟᱢ ᱵᱩᱡᱽ ᱫᱟ? ᱢᱚᱱᱫᱤᱨ ᱢᱮᱱᱛᱮ ᱪᱮᱫ ᱵᱩᱡᱷᱟᱹᱜᱼᱟ? ᱟᱢ ᱫᱚ ᱩᱱᱟᱹᱜ ᱜᱮ ᱵᱚᱣᱟᱜ ᱨᱩᱸᱰᱟᱹ ᱠᱟᱱᱟᱢ, ᱛᱮᱦᱮᱧ ᱢᱚᱱᱫᱤᱨ ᱢᱮᱱᱛᱮ ᱢᱚᱱᱫᱤᱨ ᱵᱟᱢ ᱵᱩᱡᱷᱟᱹᱣᱮᱜᱼᱟ᱾ ᱟᱨᱮ ᱫᱤᱠᱩ ᱛᱮ ᱢᱚᱱᱫᱤᱨ ᱠᱟᱛᱷᱟ ᱡᱟᱦᱟᱸ ᱠᱚ ᱢᱮᱱᱟ, ᱢᱤᱫ ᱠᱟᱛᱷᱟ ᱛᱮ ᱵᱩᱡᱷᱟᱹᱜᱼᱟ ᱵᱚᱸᱜᱟ ᱛᱷᱟᱱ, ᱡᱟᱦᱟᱸ ᱫᱚ ᱦᱤᱱᱫᱩ ᱫᱷᱚᱨᱚᱢ ᱦᱚᱲ ᱠᱚ ᱢᱚᱱᱫᱤᱨ ᱨᱮᱠᱚ ᱵᱚᱸᱜᱟᱜᱼᱟ᱾ ᱟᱠᱚᱨᱮᱱ ᱥᱤᱵ, ᱫᱩᱨᱜᱟᱹ, ᱠᱟᱹᱞᱤ, ᱮᱢᱟᱱ ᱛᱮᱢᱟᱱ ᱵᱟᱠᱚ, ᱮᱢᱟᱱ ᱛᱮᱢᱟᱱ ᱵᱚᱸᱜᱟ ᱠᱚ ᱵᱚᱸᱜᱟ ᱟᱠᱚᱣᱟ᱾ ᱛᱚ ᱢᱚᱱᱫᱤᱨ ᱢᱮᱱᱛᱮ ᱵᱚᱸᱜᱟ ᱛᱷᱟᱱ ᱠᱟᱱᱟ᱾ ᱛᱚ ᱱᱚᱜᱼᱚᱭ ᱟᱵᱚ ᱡᱟᱦᱟᱸ ᱥᱟᱨᱱᱟ ᱫᱷᱚᱨᱚᱢ ᱢᱟᱹᱡᱷᱤ ᱛᱷᱟᱱ ᱵᱚᱱ ᱧᱮᱞᱟ ᱥᱠᱨᱤᱱ ᱨᱮ, ᱱᱚᱣᱟ ᱨᱮᱱᱟᱜ ᱪᱤᱛᱟᱹᱨ ᱱᱚᱰᱮ ᱛᱤᱦᱤᱧ ᱡᱟᱦᱟᱸᱭ ᱠᱚ ᱡᱩᱫᱤ ᱯᱮ ᱧᱮᱞ ᱧᱟᱢ ᱮᱫᱟ ᱡᱮ ᱥᱟᱨᱱᱟ ᱫᱷᱚᱨᱚᱢ ᱢᱚᱱᱫᱤᱨ ᱚᱞ ᱠᱟᱱᱟ, ᱟᱨ ᱡᱟᱦᱟᱸᱭ ᱠᱚ ᱡᱩᱫᱤ ᱛᱤᱦᱤᱧ ᱯᱮ ᱧᱮᱞ ᱫᱟᱲᱮᱭᱟᱜ ᱠᱟᱱᱟ ᱡᱮ ᱱᱚᱣᱟ ᱢᱟᱹᱡᱷᱤ ᱛᱷᱟᱱ ᱫᱚ ᱦᱤᱱᱫᱩ ᱠᱚᱣᱟᱜ ᱞᱮᱠᱟ ᱵᱮᱱᱟᱣ ᱠᱟᱱᱟ, ᱱᱚᱣᱟ ᱵᱩᱡᱷᱟᱹᱣ ᱦᱩᱭᱩᱜ ᱛᱟᱵᱚᱱᱟ᱾ ᱛᱤᱦᱤᱧ ᱯᱩᱥᱴᱟᱹᱣ ᱥᱟᱺᱦᱤᱡ ᱱᱤᱭᱟᱹ ᱥᱠᱨᱤᱱ ᱪᱮᱛᱟᱱ ᱨᱮ ᱡᱟᱦᱟᱸ ᱢᱟᱹᱡᱷᱤ ᱛᱷᱟᱱ ᱧᱮᱞᱚᱜ ᱠᱟᱱᱟ, ᱢᱤᱫ ᱪᱷᱟᱫᱽ ᱪᱮᱛᱟᱱ ᱨᱮ ᱡᱟᱦᱟᱸ ᱴᱷᱤᱞᱤ ᱪᱮᱛᱟᱱ ᱟᱜᱼᱥᱟᱨ ᱴᱟᱹᱱᱤᱭᱟᱹᱣ ᱢᱮᱱᱟᱜᱼᱟ, ᱛᱟᱨ ᱪᱮᱛᱟᱱ ᱪᱷᱟᱫᱽ ᱨᱮ ᱡᱟᱦᱟᱸ ᱵᱟᱱᱟᱨ ᱥᱟᱭᱤᱰ ᱵᱚᱱ ᱧᱮᱞ ᱫᱟᱲᱮᱭᱟᱜ ᱠᱟᱱᱟ, ᱜᱩᱨᱩ ᱜᱚᱢᱠᱮ ᱟᱥᱮᱠᱟ ᱨᱮᱱᱟᱜ ᱪᱤᱛᱟᱹᱨ ᱦᱮᱱᱟᱜᱼᱟ, ᱯᱮᱭᱟ ᱥᱟᱨ, ᱥᱟᱶᱛᱮ ᱪᱮᱛᱟᱱ ᱩᱛᱟᱹᱨ ᱨᱮ ᱴᱟᱢᱟᱠ ᱛᱩᱢᱫᱟᱹᱜ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱡᱟ ᱥᱟᱨᱱᱟ ᱫᱷᱚᱨᱚᱢ ᱞᱳᱜᱳ, ᱢᱟᱨᱟᱝ ᱵᱩᱨᱩ ᱟᱨ ᱥᱤᱧ ᱪᱟᱸᱫᱳᱣᱟᱜ, ᱚᱱᱟ ᱢᱮᱱᱟᱜᱼᱟ᱾ ᱛᱚ ᱱᱚᱣᱟ ᱢᱮᱱᱛᱮ ᱚᱠᱟ ᱞᱮᱠᱟᱨᱮ ᱱᱩᱭ ᱢᱚᱱᱳᱡᱽ ᱦᱮᱢᱵᱨᱚᱢ ᱛᱮᱦᱮᱧ ᱢᱚᱱᱫᱤᱨᱮ ᱢᱮᱛᱟᱜ ᱠᱟᱱᱟ ᱟᱨ ᱥᱟᱨᱱᱟ ᱫᱷᱚᱨᱚᱢ ᱢᱟᱹᱡᱷᱤ ᱛᱷᱟᱱ ᱠᱟᱱᱟ? ᱛᱚ ᱱᱚᱣᱟ ᱫᱚ ᱟᱹᱫᱤᱵᱟᱹᱥᱤ ᱠᱚᱣᱟᱜ ᱠᱟᱛᱷᱟᱭ ᱞᱟᱹᱭᱮᱜᱼᱟ, ᱟᱹᱫᱤᱵᱟᱹᱥᱤᱭᱟᱜ ᱥᱟᱨᱱᱟ ᱫᱷᱚᱨᱚᱢ᱾ ᱛᱚ ᱛᱤᱦᱤᱧ ᱟᱹᱫᱤᱵᱟᱹᱥᱤ ᱫᱚ ᱟᱵᱚ ᱥᱟᱱᱛᱟᱲ ᱦᱚᱸ ᱠᱟᱱᱟ ᱵᱚᱱ᱾ ᱟᱨ ᱡᱟᱦᱟᱸ ᱞᱮᱠᱟ ᱟᱯᱮ ᱱᱚᱝᱠᱟᱱ ᱠᱟᱛᱷᱟ ᱯᱮ ᱨᱚᱲ ᱦᱚᱪᱚᱭᱟ, ᱥᱟᱱᱟᱢ ᱥᱟᱱᱛᱟᱲ ᱠᱚ ᱟᱹᱫᱤᱵᱟᱹᱥᱤ ᱠᱟᱱᱟ, ᱢᱮᱱᱠᱷᱟᱱ ᱥᱟᱱᱟᱢ ᱟᱹᱫᱤᱵᱟᱹᱥᱤ ᱫᱚ ᱥᱟᱱᱛᱟᱲ ᱵᱟᱝ ᱠᱟᱱᱟ ᱠᱚ᱾ ᱛᱚ ᱱᱚᱣᱟ ᱨᱮᱱᱟᱜ ᱡᱩᱠᱛᱤ ᱡᱩᱠᱛᱚ ᱪᱮᱫ ᱢᱮᱱᱟᱜᱼᱟ? ᱛᱚ ᱱᱚᱝᱠᱟᱛᱮ ᱟᱵᱚ ᱵᱚᱱ ᱵᱟᱲᱟᱭ ᱜᱮᱭᱟ, ᱥᱟᱱᱟᱢ ᱦᱮᱢᱵᱨᱚᱢ ᱠᱚ ᱥᱟᱱᱛᱟᱲ ᱠᱟᱱᱟ, ᱢᱮᱱᱠᱷᱟᱱ ᱥᱟᱱᱟᱢ ᱥᱟᱱᱛᱟᱲ ᱫᱚ ᱵᱟᱠᱚ ᱦᱮᱢᱵᱨᱚᱢ ᱵᱟᱝ ᱠᱟᱱᱟ ᱠᱚ᱾ ᱛᱚ ᱱᱚᱣᱟ ᱞᱚᱡᱤᱠ ᱢᱮᱡᱤᱠᱮᱞ ᱢᱮᱱᱟᱜᱼᱟ? ᱪᱮᱫ ᱦᱚᱸ ᱵᱟᱹᱱᱩᱜᱼᱟ᱾ ᱛᱚ ᱛᱤᱦᱤᱧ ᱟᱢ ᱢᱤᱫ ᱞᱮᱠᱟ ᱥᱟᱞᱠᱷᱟᱱ ᱢᱩᱨᱢᱩ ᱟᱹᱫᱤᱵᱟᱹᱥᱤ ᱠᱚ ᱚᱥᱛᱤᱛᱛᱚ ᱵᱟᱧᱪᱟᱣ ᱞᱟᱹᱜᱤᱫ ᱡᱟᱦᱟᱸ ᱠᱟᱹᱢᱤ ᱛᱟᱭ, ᱱᱚᱣᱟ ᱪᱮᱛᱟᱱ ᱨᱮ ᱟᱢᱟᱜ ᱟᱴᱷᱲᱮ ᱥᱮ ᱡᱟᱹᱱᱩᱢ ᱡᱷᱟᱹᱱᱴᱤ ᱜᱮ ᱟᱢᱮᱢ ᱠᱟᱹᱢᱤ ᱠᱟᱱᱟ᱾ ᱟᱨ ᱱᱚᱣᱟᱛᱮ ᱟᱢᱟᱜ ᱧᱩᱛᱩᱢ ᱛᱮ ᱵᱟᱰᱟᱭᱚᱜ ᱠᱟᱱᱟ ᱥᱴᱤᱯᱷᱟᱱ ᱦᱮᱢᱵᱨᱚᱢ, ᱟᱢ ᱫᱚ ᱤᱥᱟᱭ ᱫᱷᱚᱨᱚᱢ ᱦᱚᱲ ᱠᱚᱱᱵᱷᱟᱨᱴ ᱠᱟᱱᱟᱢ᱾ ᱟᱨ ᱛᱤᱦᱤᱧ ᱵᱚᱱ ᱧᱮᱞ ᱫᱟᱲᱮᱭᱟᱜᱼᱟ, ᱛᱤᱦᱤᱧ ᱫᱷᱚᱨᱚᱢ ᱨᱮᱱᱟᱜ ᱪᱮᱛᱚᱱᱟ ᱵᱟᱹᱱᱩᱜ ᱛᱮ ᱥᱟᱹᱨᱤ ᱫᱷᱚᱨᱚᱢ ᱧᱩᱢ ᱠᱟᱛᱮ ᱦᱤᱱᱫᱩ ᱨᱮᱵᱚᱱ ᱠᱚᱱᱵᱷᱟᱨᱴᱚᱜ ᱠᱟᱱᱟ᱾ ᱢᱮᱠᱥᱤᱢᱟᱢ ᱟᱹᱛᱩ ᱨᱮ ᱥᱚᱨᱚᱥᱚᱛᱤ ᱯᱩᱡᱟᱹ ᱪᱟᱞᱟᱜ ᱠᱟᱱᱟ, ᱠᱟᱹᱞᱤ ᱯᱩᱡᱟᱹ, ᱫᱩᱨᱜᱟᱹ ᱯᱩᱡᱟᱹ ᱦᱚᱸ ᱪᱟᱞᱟᱜ ᱠᱟᱱᱟ᱾ ᱟᱨ ᱱᱤᱛ ᱟᱨ ᱵᱚᱱ ᱧᱮᱞ ᱫᱟᱲᱮᱭᱟᱜᱼᱟ, ᱞᱟᱹᱠᱛᱤ ᱯᱟᱲᱟᱣ ᱞᱮᱱᱠᱷᱟᱱ ᱫᱤᱥᱚᱢ ᱦᱚᱲ ᱥᱟᱢᱟᱝ ᱨᱤᱧ ᱥᱟᱫᱮᱞᱟ᱾ ᱱᱤᱛ ᱟᱵᱚ ᱥᱚᱢᱟᱡᱽ ᱛᱟᱞᱟᱨᱮ ᱱᱚᱝᱠᱟᱱᱟᱜ ᱢᱟᱹᱡᱷᱤ ᱛᱷᱟᱱ ᱠᱚ ᱵᱮᱱᱟᱣ ᱟᱠᱟᱫᱟ, ᱡᱟᱦᱟᱸ ᱫᱚ ᱧᱮᱞᱛᱮ ᱟᱢ ᱵᱩᱡᱷᱟᱹᱣ ᱫᱟᱲᱮᱭᱟᱜᱼᱟ ᱱᱚᱣᱟ ᱫᱚ ᱦᱤᱱᱫᱩ ᱫᱷᱚᱨᱚᱢ ᱢᱟᱹᱡᱷᱤ ᱛᱷᱟᱱ ᱠᱟᱱᱟ, ᱦᱤᱱᱫᱩ ᱫᱷᱚᱨᱚᱢ ᱟᱠᱚᱣᱟᱜ ᱦᱚᱨᱤᱵᱚᱞ ᱠᱟᱱᱟ, ᱱᱚᱝᱠᱟ ᱟᱹᱭᱠᱟᱹᱜᱼᱟ᱾ ᱢᱟᱹᱡᱷᱤ ᱛᱷᱟᱱ ᱨᱮ ᱥᱤᱵ, ᱠᱟᱹᱞᱤ, ᱫᱩᱨᱜᱟᱹ ᱥᱮ ᱠᱨᱤᱥᱱᱚ, ᱨᱟᱫᱷᱤ ᱮᱢᱟᱱ ᱛᱮᱢᱟᱱ ᱵᱚᱸᱜᱟ ᱠᱚ ᱥᱟᱴᱟᱣ ᱠᱚ ᱛᱟᱦᱮᱱᱟ᱾ ᱛᱚ ᱚᱱᱟ ᱠᱚ ᱧᱮᱞ ᱨᱮᱜᱮ ᱥᱯᱚᱥᱴᱚᱢ ᱵᱩᱡᱷᱟᱹᱣᱟ ᱱᱚᱣᱟ ᱫᱚ ᱥᱟᱱᱛᱟᱲᱟᱜ ᱡᱟᱦᱟᱸ ᱢᱟᱹᱡᱷᱤ ᱛᱷᱟᱱ ᱢᱤᱫ ᱞᱮᱠᱟ ᱫᱚ ᱠᱚᱱᱵᱷᱟᱨᱴ ᱠᱟᱱᱟ ᱦᱚᱨᱤᱵᱚᱞ ᱢᱮᱞᱟ ᱨᱮ᱾ ᱢᱮᱱᱠᱷᱟᱱ ᱛᱤᱦᱤᱧ ᱡᱟᱦᱟᱸ ᱟᱵᱚ ᱱᱚᱣᱟ ᱢᱟᱹᱡᱷᱤ ᱛᱷᱟᱱ ᱵᱚᱱ ᱧᱮᱞᱟ, ᱛᱤᱦᱤᱧ ᱥᱟᱱᱛᱟᱲ ᱥᱚᱢᱟᱡᱽ ᱨᱮ ᱟᱹᱰᱤ ᱱᱟᱯᱟᱭ ᱥᱟᱺᱦᱤᱡ ᱱᱚᱣᱟ ᱢᱟᱹᱡᱷᱤ ᱛᱷᱟᱱ ᱠᱚ ᱵᱮᱱᱟᱣ ᱨᱟᱠᱟᱵ ᱟᱠᱟᱫᱟ᱾ ᱛᱚ ᱛᱤᱦᱤᱧ ᱱᱚᱣᱟ ᱠᱟᱛᱷᱟ ᱱᱩᱭ ᱢᱚᱱᱳᱡᱽ ᱦᱮᱢᱵᱨᱚᱢ ᱱᱚᱣᱟ ᱜᱮ ᱱᱩᱭ ᱢᱮᱱ ᱥᱟᱱᱟᱭᱮ ᱠᱟᱱᱟ ᱡᱮ ᱥᱟᱨᱱᱟ ᱠᱚᱣᱟᱜ ᱢᱚᱱᱫᱤᱨ᱾ ᱟᱨᱮ ᱥᱟᱨᱱᱟ ᱢᱟ ᱥᱟᱱᱟᱢ ᱟᱹᱫᱤᱵᱟᱹᱥᱤ ᱞᱟᱹᱜᱤᱫ ᱠᱟᱛᱷᱟ ᱨᱚᱲᱮᱫ, ᱟᱢ ᱥᱟᱱᱛᱟᱲ ᱢᱚᱛᱚ ᱵᱟᱝ ᱛᱚ, ᱢᱩᱸᱰᱟᱹ ᱞᱟᱹᱜᱤᱫ ᱵᱟᱝ, ᱳᱨᱟᱣ ᱞᱟᱹᱜᱤᱫ ᱵᱟᱝ, ᱦᱳ, ᱞᱟᱲᱠᱟ, ᱵᱷᱩᱢᱤᱡ ᱮᱢᱟᱱ ᱞᱟᱹᱜᱤᱫ ᱫᱚ ᱵᱟᱝ, ᱥᱟᱱᱟᱢ ᱦᱚᱲ ᱞᱟᱹᱜᱤᱫ ᱥᱟᱨᱱᱟ ᱫᱷᱚᱨᱚᱢ᱾ ᱥᱟᱱᱟᱢ ᱟᱹᱫᱤᱵᱟᱹᱥᱤ ᱡᱟᱹᱛᱤ ᱨᱮ ᱡᱟᱦᱟᱸ ᱛᱤᱱᱟᱹᱜ ᱠᱟᱥᱴ, ᱥᱟᱵ ᱠᱟᱥᱴ ᱢᱮᱱᱟᱜ ᱵᱚᱱᱟ, ᱦᱳ, ᱢᱩᱱᱰᱟ, ᱥᱟᱱᱛᱟᱞ, ᱵᱤᱲᱦᱚᱲ, ᱠᱷᱟᱲᱭᱟ, ᱵᱷᱩᱢᱤᱡ, ᱱᱚᱝᱠᱟᱛᱮ ᱵᱷᱟᱨᱚᱛ ᱫᱤᱥᱚᱢ ᱨᱮ 700 ᱯᱞᱟᱥ ᱟᱹᱫᱤᱵᱟᱹᱥᱤ ᱠᱚ ᱱᱤᱛ ST ᱡᱩᱲᱩ ᱵᱚᱱ ᱧᱟᱢᱟ, ᱡᱟᱦᱟᱸ ᱫᱚ ᱵᱷᱟᱨᱚᱛ ᱥᱚᱝᱵᱤᱫᱷᱟᱱ ᱨᱮ ᱛᱚᱯᱚᱥᱤᱞᱤ ᱡᱚᱱᱚᱡᱟᱛᱤ ᱥᱮ ᱩᱯᱚᱡᱟᱹᱛᱤ ᱢᱮᱱᱛᱮ ᱟᱵᱚ ᱞᱮᱠᱷᱟ ᱡᱚᱠᱷᱟᱜ ᱠᱟᱱᱟ ᱵᱚᱱ᱾ ᱛᱚ ᱛᱤᱦᱤᱧ ᱚᱱᱠᱟ ᱜᱮ ᱥᱚᱨᱠᱟᱨ ᱴᱷᱮᱱ ᱫᱚᱲᱚᱢ ᱡᱩᱲᱩ ᱧᱟᱢ ᱞᱟᱹᱜᱤᱫ ᱫᱚ ᱢᱤᱫᱴᱤᱡ ᱜᱮᱢ ᱧᱟᱢᱟ, ᱥᱟᱱᱟᱢ ᱟᱹᱫᱤᱵᱟᱹᱥᱤ ᱠᱚ ᱢᱤᱞᱮ᱾ ᱢᱮᱱᱠᱷᱟᱱ ᱛᱤᱦᱤᱧ ᱱᱚᱣᱟ ᱠᱚ ᱠᱟᱛᱷᱟ ᱱᱚᱝᱠᱟᱱᱟᱜ ᱵᱤᱪᱟᱹᱨ ᱵᱟᱝ ᱵᱟᱲᱟᱭ ᱠᱟᱨᱚᱱ ᱛᱮ ᱱᱩᱠᱩ ᱠᱚ ᱞᱟᱹᱭᱮᱜᱼᱟ ᱡᱮ ᱥᱟᱨᱱᱟ ᱫᱷᱚᱨᱚᱢ ᱫᱚ ᱢᱩᱸᱰᱟᱹ ᱫᱷᱚᱨᱚᱢ ᱠᱟᱱᱟ᱾ ᱟᱨᱮ ᱛᱤᱦᱤᱧ ᱡᱟᱦᱟᱸᱭ ᱥᱟᱨᱱᱟ ᱫᱷᱚᱨᱚᱢ ᱠᱚ ᱢᱟᱱᱟᱣᱟ, ᱥᱟᱱᱛᱟᱲ ᱦᱚᱯᱚᱱ, ᱩᱱᱠᱩ ᱦᱚᱸᱛᱚ ᱡᱟᱦᱮᱨ ᱨᱮᱠᱚ ᱵᱚᱸᱜᱟᱜ ᱠᱟᱱᱟ, ᱩᱱᱠᱩ ᱦᱚᱸᱛᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱫᱮᱵᱟ ᱥᱮᱵᱟᱭᱮᱫ ᱠᱚᱣᱟ᱾ ᱛᱚ ᱛᱤᱦᱤᱧ ᱟᱢ ᱥᱟᱨᱱᱟ ᱫᱷᱚᱨᱚᱢ ᱠᱟᱛᱷᱟᱢ ᱢᱮᱱ ᱠᱷᱟᱡ ᱫᱚ ᱚᱠᱟᱨᱮ ᱨᱮᱡᱤᱥᱴᱟᱨ ᱢᱮᱱᱟᱜᱼᱟ ᱡᱮ ᱱᱚᱣᱟ ᱫᱚ ᱚᱱᱞᱤ ᱢᱩᱸᱰᱟᱹ ᱠᱚᱣᱟᱜ ᱠᱟᱱᱟ, ᱥᱟᱱᱛᱟᱲ ᱟᱹᱫᱤᱵᱟᱹᱥᱤᱭᱟᱜ ᱫᱚ ᱵᱟᱝ ᱠᱟᱱᱟ, ᱳᱨᱟᱝ ᱟᱹᱫᱤᱵᱟᱹᱥᱤᱭᱟᱜ ᱫᱚ ᱵᱟᱝ ᱠᱟᱱᱟ, ᱵᱷᱩᱢᱤᱡ ᱟᱹᱫᱤᱵᱟᱹᱥᱤᱭᱟᱜ ᱫᱚ ᱵᱟᱝ ᱠᱟᱱᱟ? ᱱᱚᱝᱠᱟᱱᱟᱜ ᱯᱨᱩᱯᱷ ᱡᱩᱫᱤ ᱢᱮᱱᱟᱜᱼᱟ ᱟᱢ ᱛᱟᱞᱟᱨᱮ, ᱛᱟᱦᱞᱮ ᱫᱤᱥᱚᱢ ᱦᱚᱲ ᱥᱮᱫ ᱥᱚᱫᱚᱨ ᱢᱮ᱾ ᱵᱟᱝᱠᱷᱟᱱ ᱱᱚᱝᱠᱟ ᱞᱮᱠᱟ ᱠᱟᱛᱷᱟ ᱫᱚ ᱟᱞᱚᱢ ᱥᱚᱫᱚᱨᱟ᱾ ᱛᱤᱦᱤᱧ ᱟᱹᱫᱤᱵᱟᱹᱥᱤ ᱚᱥᱛᱤᱛᱛᱚ ᱟᱫᱚᱜ ᱨᱮ ᱛᱤᱦᱤᱧ ᱥᱟᱞᱠᱷᱟᱱ ᱢᱩᱨᱢᱩ ᱜᱚᱢᱠᱮ ᱱᱚᱣᱟ ᱚᱥᱛᱤᱛᱛᱚ ᱵᱟᱧᱪᱟᱣ ᱞᱟᱹᱜᱤᱫ ᱢᱤᱫ ᱨᱚᱠᱚᱢᱮ ᱠᱟᱹᱢᱤ ᱠᱚᱨᱟᱭ ᱪᱷᱩᱴᱟᱹᱣ ᱟᱠᱟᱱᱟ᱾ ᱟᱨ ᱱᱚᱝᱠᱟᱛᱮ ᱟᱹᱫᱤᱵᱟᱹᱥᱤ ᱵᱚᱱ ᱡᱩᱢᱤᱫ ᱟᱨ ᱡᱤᱛᱠᱟᱹᱨ ᱫᱟᱲᱮᱭᱟᱜᱼᱟ᱾ ᱢᱮᱱᱠᱷᱟᱱ ᱟᱢ ᱢᱚᱱᱳᱡᱽ ᱦᱮᱢᱵᱨᱚᱢ, ᱫᱷᱚᱨᱚᱢ ᱱᱩᱱᱟᱹᱜ ᱵᱟᱲᱟᱭ ᱢᱮᱱᱟᱜ ᱛᱟᱢᱟ, ᱟᱢᱟᱜ ᱫᱷᱚᱨᱚᱢ ᱵᱟᱲᱟᱭ ᱢᱮᱱᱟᱜ ᱛᱟᱢᱟ, ᱮᱱᱛᱮ ᱨᱮᱦᱚᱸ ᱚᱲᱟᱜ ᱨᱮᱜᱮᱢ ᱮᱨ ᱡᱤᱠᱤᱭᱟ, ᱱᱚᱣᱟ ᱫᱚ ᱵᱮᱥ ᱵᱟᱭ ᱦᱩᱭᱩᱜ ᱠᱟᱱᱟ᱾ ᱟᱢ ᱦᱚᱸ ᱫᱷᱚᱨᱚᱢ ᱪᱮᱛᱟᱱ ᱩᱱᱟᱹᱜ ᱡᱩᱫᱤ ᱵᱟᱲᱟᱭ ᱢᱮᱱᱟᱜ ᱛᱟᱢᱟ, ᱫᱷᱚᱨᱚᱢ ᱪᱮᱛᱟᱱ ᱩᱱᱟᱹᱜ ᱫᱩᱞᱟᱹᱲ ᱢᱮᱱᱟᱜ ᱛᱟᱢᱟ, ᱛᱤᱦᱤᱧ ᱟᱢ ᱥᱟᱱᱛᱟᱲ ᱢᱚᱛᱚ ᱜᱮ ᱡᱩᱫᱤᱢ ᱢᱮᱱᱟ ᱥᱟᱹᱨᱤ ᱫᱷᱚᱨᱚᱢ, ᱮᱸᱰᱮᱠᱷᱟᱱ ᱥᱟᱱᱛᱟᱲᱟᱜ ᱥᱟᱹᱨᱤ ᱫᱷᱚᱨᱚᱢ ᱵᱟᱧᱪᱟᱣ ᱞᱟᱹᱜᱤᱫ ᱟᱢ ᱱᱮᱛᱨᱤᱛᱵ ᱟᱹᱭᱩᱨᱤᱭᱟᱹ ᱞᱮᱠᱟ ᱛᱤᱸᱜᱩᱱ ᱢᱮ, ᱟᱨ ᱠᱷᱟᱡ ᱟᱹᱭᱩᱨᱤᱭᱟᱹ ᱞᱮᱠᱟ ᱥᱟᱞᱟ ᱵᱟᱪᱷᱟᱣ ᱠᱚᱢ ᱡᱮ ᱥᱟᱹᱨᱤ ᱫᱷᱚᱨᱚᱢ ᱟᱹᱭᱩᱨᱤᱭᱟᱹ ᱫᱚ ᱱᱩᱭ ᱜᱚᱢᱠᱮ ᱠᱟᱱᱟᱭ, ᱱᱩᱭ ᱜᱚᱢᱠᱮ ᱜᱮ ᱱᱤᱛ ᱥᱟᱹᱨᱤ ᱫᱷᱚᱨᱚᱢ ᱠᱳᱰ ᱠᱚᱞᱚᱢ ᱞᱟᱹᱜᱤᱫ, ᱥᱟᱹᱨᱤ ᱫᱷᱚᱨᱚᱢ ᱵᱟᱧᱪᱟᱣ ᱞᱟᱹᱜᱤᱫ ᱮ ᱠᱟᱹᱢᱤ ᱠᱟᱱᱟ᱾ ᱱᱚᱝᱠᱟᱱᱟᱜ ᱯᱨᱩᱯᱷ ᱯᱨᱚᱢᱟᱱ ᱩᱫᱩᱜ ᱢᱮ ᱡᱩᱫᱤ ᱟᱢᱟᱜ ᱦᱤᱢᱢᱚᱛ ᱢᱮᱱᱟᱜᱼᱟ᱾ ᱟᱨ ᱱᱚᱝᱠᱟ ᱡᱩᱫᱤ ᱟᱢᱟᱜ ᱵᱟᱹᱱᱩᱜᱼᱟ, ᱮᱸᱰᱮᱠᱷᱟᱱ ᱟᱢ ᱢᱤᱫ ᱞᱮᱠᱟ ᱫᱚ ᱵᱩᱡᱷᱟᱹᱜᱼᱟ ᱚᱠᱚᱭᱟᱜ ᱨᱟᱡᱽᱱᱳᱭᱛᱤᱠᱟᱜ ᱪᱟᱭᱞᱚᱝ ᱨᱮ, ᱚᱠᱟ ᱫᱷᱚᱨᱚᱢ ᱨᱮᱱᱟᱜ ᱪᱟᱭᱞᱚᱝ ᱨᱮᱢ ᱥᱟᱵ ᱟᱠᱟᱱᱟ, ᱚᱱᱟ ᱠᱟᱨᱚᱱ ᱛᱮ ᱛᱤᱦᱤᱧ ᱟᱹᱫᱤᱵᱟᱹᱥᱤ ᱠᱚᱣᱟᱜ ᱫᱷᱚᱨᱚᱢ ᱡᱩᱲᱩ ᱟᱞᱚ ᱠᱚ ᱧᱟᱢ ᱢᱟ, ᱱᱚᱣᱟ ᱞᱟᱹᱜᱤᱫ ᱟᱢ ᱵᱟᱨᱟᱝᱵᱟᱨ ᱥᱳᱥᱟᱞ ᱢᱤᱰᱤᱭᱟ ᱛᱟᱞᱟᱨᱮ ᱵᱤᱜᱽᱲᱟᱹᱣ ᱞᱮᱠᱟ, ᱵᱤᱵᱷᱨᱟᱱᱛᱤ ᱞᱮᱠᱟ, ᱥᱟᱞᱠᱷᱟᱱ ᱢᱩᱨᱢᱩᱣᱟᱜ ᱠᱟᱹᱢᱤ ᱴᱷᱟᱠᱮᱫ ᱞᱮᱠᱟ ᱟᱢ ᱥᱳᱥᱟᱞ ᱢᱤᱰᱤᱭᱟ ᱨᱮᱢ ᱨᱚᱲᱟ᱾ ᱛᱚ ᱮᱸᱰᱮᱠᱷᱟᱱ ᱵᱚᱭᱦᱟ ᱟᱨ ᱢᱤᱥᱤ ᱠᱚ, ᱱᱩᱭ ᱥᱴᱤᱯᱷᱟᱱ ᱦᱮᱢᱵᱨᱚᱢ, ᱡᱟᱦᱟᱸᱭ ᱫᱚ ᱢᱚᱱᱳᱡᱽ ᱦᱮᱢᱵᱨᱚᱢ ᱠᱟᱱᱟᱭ, ᱱᱩᱭᱟᱜ ᱠᱟᱛᱷᱟ ᱪᱮᱛᱟᱱ ᱨᱮ ᱤᱧ ᱵᱤᱪᱟᱹᱨᱤᱧ ᱫᱚᱦᱚ ᱠᱮᱜᱼᱟ᱾ ᱟᱯᱮ ᱱᱩᱭ ᱵᱮᱥ ᱴᱷᱤᱠ ᱩᱨᱩᱢᱮᱯᱮ, ᱵᱮᱥ ᱴᱷᱤᱠ ᱱᱩᱭᱟᱜ ᱵᱤᱪᱟᱹᱨ ᱟᱸᱡᱚᱢ ᱛᱟᱭ ᱯᱮ᱾ ᱥᱟᱹᱨᱤ ᱥᱮ ᱱᱟᱥᱮ ᱛᱤᱦᱤᱧ ᱵᱚᱣᱟᱜ ᱨᱩᱸᱰᱟᱹ ᱞᱮᱠᱟᱭ ᱠᱟᱛᱷᱟᱭᱮᱜᱼᱟ᱾ ᱛᱤᱦᱤᱧ ᱟᱹᱫᱤᱵᱟᱹᱥᱤ ᱠᱚᱣᱟᱜ ᱚᱥᱛᱤᱛᱛᱚ ᱟᱫᱚᱜ ᱨᱮᱱᱟᱜ ᱠᱩᱨᱩᱢᱩᱴᱩ ᱨᱮᱭ ᱪᱷᱩᱴᱟᱹᱣ ᱠᱟᱱᱟ᱾ ᱱᱚᱝᱠᱟ ᱠᱷᱚᱱ ᱱᱚᱝᱠᱟᱱ ᱠᱟᱹᱢᱤ ᱦᱚᱲ ᱠᱚ ᱴᱷᱮᱱ ᱱᱚᱝᱠᱟᱱ ᱦᱚᱲᱟᱜ ᱠᱟᱛᱷᱟ ᱠᱚ ᱛᱩᱞᱟᱹ ᱡᱚᱠᱷᱟ ᱠᱟᱛᱮ ᱱᱤᱛ ᱥᱟᱞᱠᱷᱟᱱ ᱢᱩᱨᱢᱩ ᱜᱚᱲᱚᱣᱟᱭ ᱢᱟ ᱟᱨ ᱟᱹᱫᱤᱵᱟᱹᱥᱤᱭᱟᱜ ᱚᱥᱛᱤᱛᱛᱚ ᱵᱟᱧᱪᱟᱣ ᱞᱟᱹᱜᱤᱫ ᱟᱵᱚ ᱥᱟᱱᱟᱢ ᱦᱚᱲ ᱵᱚᱱ ᱠᱩᱨᱩᱢᱩᱴᱩ ᱢᱟ᱾ ᱛᱚ ᱱᱤᱭᱟᱹ ᱦᱟᱹᱵᱤᱡ ᱜᱮ ᱛᱤᱦᱤᱧᱟᱜ ᱵᱤᱪᱟᱹᱨ ᱟᱯᱮ ᱠᱚ ᱛᱟᱞᱟᱨᱤᱧ ᱥᱟᱢᱟᱝ ᱠᱮᱜᱼᱟ᱾ ᱛᱚ ᱱᱤᱛ ᱦᱟᱹᱵᱤᱡ ᱡᱟᱦᱟᱸᱭ ᱠᱚ ᱱᱚᱣᱟ ᱪᱮᱱᱮᱞ ᱟᱹᱣᱨᱤ ᱵᱚᱱ ᱥᱟᱵᱥᱠᱨᱟᱭᱤᱵᱟ, ᱩᱱᱠᱩ ᱫᱚ ᱩᱥᱟᱹᱨᱟ ᱥᱟᱺᱦᱤᱡ ᱵᱚᱱ ᱥᱟᱵᱥᱠᱨᱟᱭᱤᱵ ᱠᱟᱜ ᱢᱟ᱾ ᱱᱚᱣᱟ ᱛᱟᱭᱚᱢ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱟᱺᱜᱤ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚ ᱫᱚᱦᱲᱟ ᱛᱮ ᱤᱧ ᱯᱟᱥᱴᱟ ᱥᱮᱫ ᱠᱷᱚᱱᱟᱜ ᱡᱚᱦᱟᱨ᱾